ᱪᱟᱹᱠᱨᱤ ᱪᱟᱭ, ᱪᱟᱹᱠᱨᱤ ᱪᱟᱭ, ᱫᱨᱩᱛᱚ ᱱᱤᱭᱳᱜᱽ ᱪᱟᱭ, ᱱᱚᱣᱟ ᱟᱸᱫᱳᱲ ᱥᱟᱢᱟᱝ ᱠᱟᱛᱮᱫ ᱜᱮ ᱵᱟᱨ ᱵᱟᱨ ᱟᱯᱟᱭ ᱯᱨᱟᱭᱢᱟᱨᱤ ᱨᱮᱱ ᱠᱮᱱᱰᱤᱰᱮᱴ ᱠᱚ ᱵᱟᱨ ᱵᱟᱨ ᱨᱟᱡᱽ ᱰᱟᱦᱟᱨ ᱠᱚ ᱮᱥᱮᱫ ᱟᱠᱟᱫᱟ ᱥᱮ ᱨᱟᱡᱽ ᱰᱟᱦᱟᱨ ᱛᱮᱠᱚ ᱛᱟᱲᱟᱢ ᱟᱠᱟᱫᱟ᱾ ᱡᱟᱣᱜᱮ ᱱᱚᱣᱟ ᱨᱮᱱᱟᱜ ᱪᱤᱛᱟᱹᱨ ᱧᱮᱞ ᱧᱟᱢ ᱟᱠᱟᱱᱟ ᱢᱤᱫ ᱞᱮᱛᱟᱲ, ᱟᱨ ᱱᱚᱣᱟ ᱪᱤᱛᱟᱹᱨ ᱟᱨᱦᱚᱸ ᱧᱮᱞ ᱧᱟᱢ ᱮᱱᱟ ᱠᱟᱞᱤᱜᱷᱟᱴ ᱟᱨ ᱦᱟᱡᱽᱨᱟ ᱴᱚᱴᱷᱟ ᱨᱮᱭᱟᱜ ᱰᱟᱦᱟᱨ ᱨᱮ᱾ ᱦᱩᱞᱥᱟᱹᱭ ᱩᱫᱩᱜ ᱠᱟᱛᱮ ᱩᱱᱠᱩ ᱠᱮᱱᱰᱤᱰᱮᱴ ᱟᱠᱚᱣᱟᱜ ᱨᱟᱹᱜᱤ ᱟᱹᱲᱤᱥ ᱠᱚ ᱥᱚᱫᱚᱨ ᱟᱠᱟᱫᱟ᱾ ᱢᱮᱱᱫᱚ ᱠᱚ ᱟᱭᱢᱟ ᱫᱤᱱ ᱫᱷᱩᱨᱤᱭᱟᱹ ᱡᱟᱦᱟᱸ ᱟᱯᱟᱨ ᱯᱨᱟᱭᱢᱟᱨᱤ ᱠᱮᱱᱰᱤᱰᱮᱴ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩᱣᱟᱜ ᱱᱚᱣᱟ ᱟᱸᱫᱳᱲ ᱢᱟ ᱢᱤᱫ ᱞᱮᱛᱟᱲ ᱢᱮᱱᱟᱜ ᱟᱠᱟᱫ ᱜᱮ, ᱯᱨᱚᱛᱤᱥᱨᱩᱛᱤ ᱦᱚᱸ ᱵᱟᱨ ᱵᱟᱨ ᱠᱚ ᱮᱢᱟᱣ ᱠᱚ ᱠᱟᱱᱟ, ᱢᱮᱱᱠᱷᱟᱱ ᱮᱱ ᱨᱮᱦᱚᱸ ᱡᱟᱦᱟᱱᱟᱜ ᱥᱚᱞᱦᱮ ᱰᱟᱦᱟᱨ ᱱᱤᱛ ᱦᱟᱹᱵᱤᱡ ᱛᱮ ᱟᱹᱣᱨᱤ ᱦᱤᱡᱩᱜᱚᱜᱼᱟ᱾ ᱩᱱᱠᱩ ᱛᱤᱥ ᱠᱚ ᱪᱟᱹᱠᱨᱤᱭᱟ ᱟᱨ ᱛᱤᱥ ᱠᱚ ᱡᱚᱭᱮᱱᱟ, ᱛᱤᱥ ᱡᱤᱭᱚᱱ ᱠᱚ ᱠᱷᱟᱸᱰᱟᱣ ᱛᱟᱠᱚᱣᱟ, ᱟᱹᱰᱤ ᱦᱟᱦᱟᱲᱟ ᱢᱤᱫᱴᱟᱝ ᱪᱤᱛᱟᱹᱨ ᱛᱤᱦᱤᱧ ᱧᱮᱞ ᱧᱟᱢᱚᱜᱚᱜ ᱠᱟᱱᱟ ᱣᱮᱥᱴ ᱵᱮᱝᱜᱚᱞ ᱯᱚᱱᱚᱛ ᱨᱮ᱾ ᱦᱟᱦᱟᱲᱟᱜ ᱠᱷᱚᱱ ᱦᱟᱦᱟᱲᱟ ᱢᱤᱫᱴᱟᱝ ᱠᱟᱛᱷᱟ, ᱪᱟᱹᱠᱨᱤ ᱯᱨᱟᱨᱛᱷᱤ ᱠᱚᱣᱟᱜ ᱱᱤᱛ ᱡᱟᱦᱟᱸ ᱞᱮᱠᱟ ᱟᱯᱟᱨ ᱯᱨᱟᱭᱢᱟᱨᱤ ᱧᱮᱞ ᱧᱟᱢ ᱠᱟᱱᱟ, ᱯᱨᱟᱭᱢᱟᱨᱤ ᱦᱚᱸ ᱧᱮᱞ ᱟᱠᱟᱱᱟ, ᱴᱮᱴ ᱵᱟᱵᱚᱫ ᱛᱮᱦᱚᱸ ᱱᱚᱝᱠᱟᱱᱟᱜ ᱢᱤᱫ ᱞᱮᱛᱟᱲ ᱟᱸᱫᱳᱲ ᱞᱮᱛᱟᱲ ᱢᱮᱱᱟᱜ ᱟᱠᱟᱫᱟ᱾ ᱮᱱᱛᱮ ᱠᱷᱟᱱ ᱛᱤᱥ ᱠᱚ ᱧᱟᱢᱟ ᱱᱩᱠᱩ ᱵᱤᱪᱟᱹᱨ? ᱟᱨ ᱱᱚᱣᱟ ᱵᱟᱵᱚᱫ ᱛᱮ ᱩᱱᱠᱩ ᱡᱚᱠᱷᱚᱱ ᱠᱚ ᱥᱮᱱ ᱞᱮᱱᱟ ᱟᱠᱚᱣᱟᱜ ᱦᱩᱞᱥᱟᱹᱭ ᱩᱫᱩᱜ, ᱴᱷᱤᱠ ᱩᱱ ᱚᱠᱛᱚ ᱯᱩᱞᱤᱥ ᱩᱱᱠᱩ ᱟᱴᱚᱠ ᱠᱟᱛᱮ ᱠᱚ ᱤᱫᱤ ᱟᱠᱟᱫ ᱠᱚᱣᱟ᱾ ᱱᱚᱣᱟ ᱟᱨᱦᱚᱸ ᱢᱤᱫᱴᱟᱝ ᱦᱟᱦᱟᱲᱟᱜ ᱪᱤᱛᱟᱹᱨ᱾ ᱢᱮᱱᱠᱷᱟᱱ ᱩᱱᱠᱩ ᱪᱟᱹᱠᱨᱤ ᱯᱨᱟᱨᱛᱷᱤ ᱠᱚᱣᱟᱜ ᱦᱚᱸ ᱢᱤᱫᱴᱟᱝ ᱠᱩᱠᱞᱤ ᱠᱟᱱ ᱛᱟᱠᱚᱣᱟ ᱡᱮ ᱵᱟᱨ ᱵᱟᱨ ᱟᱠᱚᱣᱟᱜ ᱦᱩᱞᱥᱟᱹᱭ ᱠᱷᱟᱹᱛᱤᱨ ᱛᱮ ᱟᱠᱚ ᱠᱚ ᱟᱴᱚᱠ ᱤᱫᱤᱭᱮᱫ ᱠᱚᱣᱟ, ᱢᱮᱱᱠᱷᱟᱱ ᱡᱟᱦᱟᱸᱭ ᱠᱚ ᱠᱩᱢᱵᱽᱲᱩ ᱟᱠᱟᱫᱟ, ᱡᱟᱦᱟᱸᱭ ᱠᱚ ᱜᱷᱟᱯᱞᱟᱣ ᱟᱠᱟᱫᱟ, ᱡᱟᱦᱟᱸᱭ ᱠᱚ ᱜᱟᱹᱯᱷᱞᱟᱹᱛᱤ ᱟᱠᱟᱫᱟ, ᱩᱱᱠᱩ ᱛᱤᱥ ᱠᱚ ᱮᱨᱮᱥᱴ ᱤᱫᱤ ᱠᱚᱣᱟ? ᱱᱚᱣᱟ ᱩᱱᱠᱩ ᱠᱚᱣᱟᱜ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ, ᱩᱱᱠᱩ ᱥᱟᱱᱟᱢ ᱠᱮᱱᱰᱤᱰᱮᱴ ᱠᱚᱣᱟᱜ᱾ ᱮᱱᱛᱮ ᱠᱷᱟᱱ ᱱᱚᱣᱟ ᱵᱟᱵᱚᱫ ᱛᱮ ᱟᱨᱚ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱟᱠᱟᱫᱮᱭᱟ ᱟᱠᱟᱥ ᱠᱷᱟᱱ᱾ ᱨᱚᱯᱚᱲ ᱟᱵᱚᱱ᱾ আকাশ, আমি জানতে চাইবো যে চাকরি প্রার্থীদের আবারও পুলিশ আটক করে নিয়ে গেল, কখন এবং কতজনকে নিয়ে যাওয়া হয়েছে? যেটা আমরা জানতে পারছি যে আজকে কলকাতার রাজপথে আবারও চাকরি প্রার্থীরা নেমে বিক্ষোভ দেখাতে থাকেন এবং যেটা খবর পাওয়া যাচ্ছে যে কলকাতার হাজরা, কালীঘাট ইত্যাদি এলাকায় চাকরি প্রার্থীরা নিজেদের চাকরির দাবিতে, অর্থাৎ চাকরির, তারা আন্দোলন করেন এবং যখন এই চাকরি প্রার্থীরা আন্দোলন করছে, এই সময় প্রচুর পুলিশ সেখানে মোতায়েন ছিল এবং যেটা খবর হচ্ছে যে ডিসি র‍্যাঙ্কের পুলিশ আধিকারিকরা সেখানে উপস্থিত ছিলেন এবং তাদের নেতৃত্বে বিশাল পুলিশ বাহিনী সেখানে উপস্থিত আছে। চাকরি প্রার্থীরা যখন এই বিক্ষোভ প্রদর্শন করতে যায়, যখন তারা আন্দোলনে নামে, সেই সময় তাদেরকে সেখান থেকে সরিয়ে দেওয়ার চেষ্টা করা হয় পুলিশের পক্ষ থেকে এবং একবার নয়, বারংবার তাদের সেখান থেকে সরিয়ে দেওয়ার চেষ্টা করা হয়। যদিও চাকরি প্রার্থীদের সঙ্গে পুলিশের একটা খণ্ডযুদ্ধ, ধস্তাধস্তির মতো পরিস্থিতি তৈরি হয়েছে এবং গোটা ঘটনায় পুলিশের পক্ষ থেকে অনেকগুলি বাস নিয়ে আসা হচ্ছে। যারা এই বিক্ষোভ দেখাচ্ছেন তাদেরকে এই মুহূর্তে যেটা খবর পাওয়া যাচ্ছে, লাস্ট আপডেট, সেটা হচ্ছে যে চাকরি প্রার্থীদেরকে সেখান থেকে সরিয়ে নিয়ে যাওয়ার জন্য বাসে তোলা হয়েছে এবং বাসে করে তুলে নিয়ে তাদেরকে অন্যত্র নিয়ে যাওয়া হচ্ছে, এমনটাই খবর পাওয়া যাচ্ছে। ᱫᱷᱚᱱᱱᱚᱵᱟᱫ ᱟᱠᱟᱥ᱾ ᱮᱱᱛᱮᱠᱷᱟᱱ ᱩᱱᱠᱩ ᱤᱫᱤ ᱞᱟᱹᱜᱤᱫ ᱛᱮ ᱵᱟᱥ ᱥᱮᱴᱮᱨ ᱞᱮᱱ ᱛᱟᱦᱮᱸᱫ, ᱥᱮ ᱵᱟᱥ ᱛᱮ ᱩᱱᱠᱩ ᱠᱚ ᱤᱫᱤ ᱟᱠᱟᱫ ᱠᱚᱣᱟ, ᱥᱮ ᱮᱴᱟᱜ ᱨᱮᱠᱚ ᱥᱚᱨᱟᱣ ᱟᱠᱟᱫ ᱠᱚᱣᱟ, ᱚᱪᱚᱜ ᱟᱠᱟᱫ ᱠᱚᱣᱟ ᱠᱚ᱾ ᱢᱮᱱᱠᱷᱟᱱ ᱪᱟᱹᱠᱨᱤ ᱯᱨᱟᱨᱛᱷᱤ ᱠᱚ, ᱡᱟᱦᱟᱸᱭ ᱠᱮᱱᱰᱤᱰᱮᱴ ᱠᱟᱱᱟ ᱠᱚ ᱟᱯᱟᱨ ᱯᱨᱟᱭᱢᱟᱨᱤ ᱨᱮᱱ, ᱩᱱᱠᱩᱣᱟᱜ ᱡᱟᱦᱟᱸ ᱦᱩᱞᱥᱟᱹᱭ ᱢᱤᱫ ᱞᱮᱛᱟᱲ ᱩᱱᱟᱹᱜ ᱫᱤᱱ ᱠᱷᱚᱱ ᱛᱚᱸᱜᱮ ᱢᱮᱱᱟᱜ ᱟᱠᱟᱫᱟ, ᱱᱚᱣᱟ ᱦᱟᱸᱰᱮ ᱱᱟᱰᱮ ᱤᱫᱤ ᱠᱟᱛᱮᱫ ᱠᱤ ᱱᱚᱣᱟ ᱦᱩᱞᱥᱟᱹᱭ ᱩᱱᱠᱩᱣᱟᱜ ᱪᱟᱵᱟᱜ ᱛᱟᱠᱚᱣᱟ? ᱩᱱᱠᱩᱣᱟᱜ ᱡᱟᱦᱟᱸ ᱟᱹᱠᱷᱤᱨ ᱠᱟᱱ ᱛᱟᱠᱚᱣᱟ, ᱚᱱᱟ ᱟᱹᱠᱷᱤᱨ ᱥᱟᱞᱟᱜ ᱡᱮ ᱢᱤᱫᱴᱟᱝ ᱵᱮᱵᱟᱹᱲᱤᱡ ᱠᱷᱮᱞ ᱦᱩᱭᱩᱜᱚᱜ ᱠᱟᱱᱟ, ᱱᱚᱣᱟ ᱵᱟᱵᱚᱛ ᱚᱠᱚᱭᱮ ᱧᱮᱞᱟ, ᱚᱠᱚᱭᱮ ᱠᱚᱭᱚᱜᱟ? ᱩᱱᱠᱩᱣᱟᱜ ᱡᱟᱦᱟᱸ ᱟᱸᱫᱳᱲ ᱠᱟᱱ ᱛᱟᱠᱚᱣᱟ, ᱚᱱᱟ ᱦᱩᱞᱥᱟᱹᱭ ᱠᱟᱱ ᱛᱟᱠᱚᱣᱟ, ᱱᱚᱣᱟ ᱦᱩᱞᱥᱟᱹᱭ ᱟᱸᱫᱳᱲ ᱨᱮ ᱠᱤ ᱵᱟᱭ ᱠᱚᱭᱚᱜ ᱟᱠᱟᱫᱟ ᱥᱮ ᱵᱟᱭ ᱧᱮᱧᱮᱞ ᱠᱟᱱᱟ ᱱᱤᱛ ᱡᱟᱦᱟᱸᱭ ᱨᱟᱡᱽᱢᱟᱹᱪᱤ ᱨᱮ ᱢᱮᱱᱟᱭ ᱠᱟᱫᱮ, ᱡᱟᱦᱟᱸᱭ ᱨᱟᱡᱽ ᱮ ᱫᱩᱲᱩᱵ ᱟᱠᱟᱱ? ᱠᱩᱠᱞᱤ ᱠᱟᱱ ᱛᱟᱠᱚᱣᱟ ᱩᱱᱠᱩᱣᱟᱜ᱾ ᱮᱱᱠᱷᱟᱱ ᱱᱚᱣᱟ ᱨᱮᱱᱟᱜ ᱛᱮᱞᱟ ᱛᱤᱥ ᱠᱚ ᱧᱟᱢᱟ, ᱚᱱᱟ ᱨᱮᱱᱟᱜ ᱛᱟᱺᱜᱤ ᱛᱟᱲᱟᱜ ᱨᱮ ᱡᱟᱦᱟᱸ ᱞᱮᱠᱟ ᱩᱱᱠᱩ ᱢᱮᱱᱟᱜ ᱟᱠᱟᱫ ᱠᱚᱣᱟ, ᱩᱱᱠᱩ ᱥᱟᱶ ᱥᱟᱶᱛᱮ ᱫᱟᱨᱟᱭ ᱠᱟᱱ ᱫᱤᱱ ᱨᱮᱱ ᱯᱤᱲᱦᱤ ᱦᱚᱸ ᱱᱚᱣᱟ ᱵᱟᱵᱚᱛ ᱛᱟᱺᱜᱤ ᱛᱟᱲᱟᱜ ᱢᱮᱱᱟᱜ ᱟᱠᱟᱫ ᱠᱚᱣᱟ᱾ ᱛᱤᱦᱤᱧ ᱡᱟᱦᱟᱸ ᱞᱮᱠᱟ ᱱᱩᱠᱩ ᱥᱟᱞᱟᱜ ᱥᱩᱞᱩᱠ ᱦᱩᱭᱩᱜᱚᱜ ᱠᱟᱱᱟ, ᱯᱟᱞᱮᱱ ᱫᱟᱨᱟᱭ ᱠᱟᱱ ᱫᱤᱱ ᱨᱮᱱ ᱯᱤᱲᱦᱤ ᱥᱟᱞᱟᱜ ᱦᱚᱸ ᱦᱩᱭᱩᱜ᱾ ᱱᱚᱣᱟ ᱟᱹᱰᱤ ᱢᱟᱨᱟᱝ ᱢᱤᱫᱴᱟᱝ ᱠᱩᱠᱞᱤ, ᱛᱤᱦᱤᱧ ᱡᱚᱛᱚ ᱠᱷᱚᱱ ᱢᱟᱨᱟᱝ ᱢᱤᱫᱴᱟᱝ ᱠᱩᱠᱞᱤ ᱞᱟᱹᱭ ᱜᱟᱱᱚᱜᱼᱟ ᱡᱮ ᱳᱭᱮᱥᱴ ᱵᱮᱝᱜᱚᱞ ᱯᱚᱱᱚᱛ ᱨᱮᱱᱟᱜ ᱢᱟᱨᱟᱝ ᱤᱥᱩ ᱛᱮᱭᱟᱨ ᱟᱠᱟᱱᱟ ᱱᱚᱣᱟ᱾ ᱱᱩᱠᱩ ᱡᱟᱦᱟᱸᱭ ᱪᱟᱹᱠᱨᱤ ᱯᱨᱟᱨᱛᱷᱤ ᱢᱮᱱᱟᱜ ᱟᱠᱟᱫ ᱠᱚᱣᱟ, ᱠᱮᱱᱰᱤᱰᱮᱴ ᱢᱮᱱᱟᱜ ᱟᱠᱟᱫ ᱠᱚᱣᱟ, ᱱᱩᱠᱩ ᱠᱚᱣᱟᱜ ᱱᱚᱣᱟ ᱦᱩᱞᱥᱟᱹᱭ, ᱱᱚᱣᱟ ᱞᱟᱲᱟᱣᱱᱟ ᱥᱮ ᱱᱚᱣᱟ ᱞᱟᱹᱲᱦᱟᱹᱭ᱾ ᱢᱮᱱᱫᱚ ᱛᱤᱦᱤᱧ ᱡᱟᱦᱟᱸ ᱞᱮᱠᱟ ᱠᱟᱞᱤᱜᱷᱟᱴ ᱦᱟᱡᱽᱨᱟ ᱴᱚᱴᱷᱟ ᱨᱮ ᱱᱩᱠᱩᱣᱟᱜ ᱱᱚᱣᱟ ᱟᱸᱫᱳᱲ ᱧᱮᱞ ᱧᱟᱢ ᱟᱠᱟᱱᱟ, ᱱᱚᱝᱠᱟ ᱜᱮ ᱴᱮᱴ ᱯᱨᱟᱨᱛᱷᱤ ᱠᱚᱣᱟᱜ ᱦᱚᱸ ᱟᱸᱫᱳᱲ ᱧᱮᱞ ᱧᱟᱢ ᱟᱠᱟᱱᱟ ᱟᱭᱢᱟ ᱴᱷᱟᱶ ᱨᱮ, ᱥᱮ ᱱᱤᱭᱟᱹ ᱞᱟᱦᱟ ᱦᱚᱸ ᱢᱤᱫ ᱞᱮᱛᱟᱲ ᱩᱱᱠᱩᱣᱟᱜ ᱡᱟᱦᱟᱸ ᱦᱩᱞᱥᱟᱹᱭ ᱛᱟᱦᱮᱸ ᱠᱟᱱᱟ, ᱟᱨ ᱚᱱᱟᱨᱮ ᱧᱮᱞ ᱧᱟᱢ ᱟᱠᱟᱱᱟ ᱡᱮ ᱯᱩᱞᱤᱥ ᱥᱟᱞᱟᱜ ᱚᱠᱟ ᱞᱮᱠᱟ ᱩᱱᱠᱩᱣᱟᱜ ᱫᱷᱚᱥᱛᱟ ᱫᱷᱚᱥᱛᱤ ᱦᱩᱭ ᱟᱠᱟᱱᱟ, ᱯᱩᱞᱤᱥ ᱩᱱᱠᱩ ᱚᱠᱟ ᱞᱮᱠᱟ ᱠᱚ ᱛᱩᱞ ᱨᱟᱠᱟᱵ ᱤᱫᱤ ᱟᱠᱟᱫ ᱠᱚᱣᱟ᱾ ᱦᱟᱦᱟᱲᱟᱜ ᱢᱤᱫᱴᱟᱝ ᱪᱤᱛᱟᱹᱨ ᱠᱤ ᱵᱟᱝ ᱠᱟᱱᱟ ᱱᱚᱣᱟ? ᱫᱟᱨᱟᱭ ᱠᱟᱱ ᱫᱤᱱ ᱨᱮᱱ ᱡᱟᱦᱟᱸᱭ ᱫᱚ ᱢᱟᱪᱮᱫ ᱢᱟᱪᱮᱛᱟᱹᱱᱤ ᱦᱩᱭᱩᱜ ᱨᱮᱱ ᱠᱟᱛᱷᱟ ᱛᱟᱦᱮᱸ ᱠᱟᱱ ᱛᱟᱠᱚᱣᱟ, ᱦᱩᱭᱩᱜ ᱨᱮᱱᱟᱜ ᱠᱟᱛᱷᱟ ᱛᱟᱦᱮᱸ ᱠᱟᱱ ᱛᱟᱠᱚᱣᱟ, ᱛᱤᱦᱤᱧ ᱩᱱᱠᱩ ᱨᱟᱡᱽ ᱰᱟᱦᱟᱨ ᱰᱟᱦᱟᱨ ᱛᱮᱠᱚ ᱫᱟᱬᱟ ᱵᱟᱲᱟᱭ ᱠᱟᱱᱟ, ᱦᱩᱞᱥᱟᱹᱭ ᱫᱟᱠᱚ᱾ ᱠᱷᱟᱹᱞᱤ ᱟᱠᱚ ᱥᱟᱞᱟᱜ ᱡᱟᱦᱟᱸ ᱵᱮᱵᱟᱹᱲᱤᱡ ᱱᱟᱦᱟᱪᱟᱨ ᱦᱩᱭ ᱟᱠᱟᱱᱟ, ᱟᱠᱚᱣᱟᱜ ᱦᱚᱠ ᱨᱮᱱᱟᱜ ᱡᱟᱦᱟᱸ ᱠᱟᱹᱢᱤ ᱠᱟᱱᱟ, ᱚᱱᱟ ᱵᱟᱝ ᱠᱚ ᱧᱟᱢ ᱟᱠᱟᱫᱟ᱾ ᱜᱤᱫᱟᱹᱨ ᱛᱮᱭᱟᱨ ᱨᱮᱱ ᱡᱮ ᱠᱟᱹᱨᱤᱜᱚᱞ ᱠᱚ ᱛᱟᱦᱮᱸ ᱠᱟᱱᱟ, ᱩᱱᱠᱩ ᱚᱱᱟ ᱨᱮᱱᱟᱜ ᱫᱟᱣ ᱵᱟᱝ ᱠᱚ ᱮᱢ ᱟᱠᱟᱫ ᱠᱚᱣᱟ᱾ ᱱᱚᱣᱟ ᱦᱩᱞᱥᱟᱹᱭ, ᱱᱚᱣᱟ ᱞᱟᱲᱟᱣᱱᱟ, ᱱᱩᱠᱩᱣᱟᱜ ᱱᱚᱣᱟ ᱟᱸᱫᱳᱲ, ᱱᱚᱣᱟ ᱦᱚᱸ ᱠᱤ ᱠᱟᱹᱭ ᱠᱟᱱ ᱛᱟᱠᱚᱣᱟ? ᱛᱤᱦᱤᱧ ᱞᱮᱠᱟᱱ ᱫᱤᱱ ᱨᱮ ᱟᱹᱰᱤ ᱢᱟᱨᱟᱝ ᱢᱤᱫᱴᱟᱝ ᱠᱩᱠᱞᱤ ᱡᱚᱛᱚ ᱦᱚᱲᱟᱜ ᱢᱚᱱᱮ ᱨᱮ ᱥᱤᱨᱡᱟᱹᱣ ᱟᱠᱟᱫᱟ᱾ আমাদের দাবি, আমরাও বলছি, চাকরি আমাদের দাবি, আমরা এই চাকরি আদায় করেই ছাড়বো, এই চাকরি আমাদের ন্যায্য দাবি। কমিশনের চেয়ারম্যান বলছে নিয়োগ করবো, আমাদের দাবি যদি মেনে না নেয়, আমরা নিয়োগ করবো না। আমরা হাইকোর্টের দ্বারস্থ হবো। আমাদের ন্যায্য অধিকার আমাদের হাইকোর্টে দিক। হাইকোর্টে বললেই আমাদের ন্যায্য অধিকার চলে আসবে। সরকার আমাদের বিরুদ্ধে বলে দিয়ে আমরা কেন মেনে নেবো?